ᱞᱟᱜᱮ᱾ ᱫᱩᱲᱩᱵ ᱜᱚᱫᱚᱜ ᱢᱮ᱾ ᱱᱤᱛ ᱦᱚᱸ ᱟᱹᱫᱤᱵᱟᱹᱥᱤ ᱦᱚᱲ ᱦᱚᱯᱚᱱ ᱰᱟᱹᱱ, ᱱᱟᱡᱚᱢ, ᱵᱷᱩᱛ, ᱪᱩᱲᱤᱱ, ᱵᱚᱸᱜᱟ ᱵᱩᱨᱩ ᱨᱮ ᱯᱟᱹᱛᱭᱟᱹᱣ ᱫᱚᱦᱚ ᱠᱟᱛᱮ ᱵᱟᱧᱪᱟᱣ ᱢᱮᱱᱟᱜ ᱠᱚᱣᱟ᱾ ᱨᱳᱜᱽ ᱵᱤᱜᱷᱤᱱ, ᱨᱩᱣᱟᱹ ᱦᱟᱹᱥᱩ ᱥᱟᱱᱟᱢ ᱨᱮᱜᱮ ᱚᱡᱷᱟ ᱡᱟᱱ ᱴᱷᱮᱱ ᱥᱩᱱᱩᱢ ᱠᱷᱟᱹᱲᱤ ᱨᱮ ᱯᱟᱹᱛᱭᱟᱹᱣ ᱵᱟᱥᱟᱣ ᱟᱠᱟᱱ ᱛᱟᱠᱚᱣᱟ᱾ ᱱᱚᱣᱟ ᱨᱮ ᱢᱩᱞ ᱫᱟᱹᱭᱤ ᱫᱚ ᱥᱚᱨᱠᱟᱨ ᱜᱮ᱾ ᱫᱩᱠ ᱨᱮᱭᱟᱜ ᱠᱟᱛᱷᱟ ᱫᱚ ᱱᱚᱣᱟ ᱜᱮ, ᱦᱟᱥᱯᱟᱛᱟᱞ ᱢᱮᱱᱟᱜ ᱠᱷᱟᱱ ᱰᱟᱠᱛᱟᱨ ᱵᱟᱹᱱᱩᱜ ᱠᱚᱣᱟ, ᱰᱟᱠᱛᱟᱨ ᱢᱮᱱᱟᱜ ᱠᱚ ᱠᱷᱟᱱ ᱨᱟᱱ ᱢᱩᱨᱜᱟᱹᱱ ᱵᱟᱹᱱᱩᱜᱼᱟ ᱟᱹᱫᱤᱵᱟᱹᱥᱤ ᱮᱞᱟᱠᱟ ᱨᱮ᱾ ᱳᱰᱤᱥᱟ ᱯᱚᱱᱚᱛ ᱠᱟᱴᱩᱨᱤᱭᱟᱹ ᱢᱮᱰᱤᱠᱮᱞ ᱠᱚᱞᱮᱡᱽ ᱨᱮᱭᱟᱜ ᱚᱵᱚᱥᱛᱷᱟ ᱦᱚᱸ ᱚᱱᱠᱟ ᱜᱮ᱾ ᱰᱟᱠᱛᱟᱨ ᱵᱟᱹᱱᱩᱜ ᱠᱚᱣᱟ, ᱨᱟᱱ ᱢᱩᱨᱜᱟᱹᱱ ᱵᱟᱹᱱᱩᱜ ᱠᱷᱟᱹᱛᱤᱨ ᱚᱡᱷᱟ ᱡᱟᱱ ᱜᱩᱨᱩ ᱨᱮᱜᱮ ᱵᱷᱚᱨᱥᱟ ᱛᱟᱠᱚ ᱚᱱᱟ ᱮᱞᱟᱠᱟ ᱨᱮᱱ ᱦᱚᱲ ᱠᱚᱣᱟᱜ᱾ ᱪᱚᱞᱚ ᱮᱱᱠᱷᱟᱱ ᱚᱱᱟ ᱮᱞᱟᱠᱟ ᱨᱮᱱ ᱦᱚᱲ ᱚᱠᱟ ᱞᱮᱠᱟ ᱢᱮᱱᱟᱜ ᱠᱚᱣᱟ, ᱟᱞᱮᱨᱮᱱ ᱨᱤᱯᱳᱨᱴᱟᱨ ᱡᱚᱜᱚᱫᱤᱥ ᱢᱩᱨᱢᱩᱭ ᱵᱷᱮᱡᱟ ᱟᱠᱟᱫ ᱨᱤᱯᱳᱨᱴ ᱞᱮᱠᱟᱛᱮ ᱵᱚᱱ ᱧᱮᱞ ᱞᱮᱜᱮ᱾ ᱟᱞᱮ ᱟᱹᱛᱩ ᱫᱚ ᱫᱷᱚᱱ ᱪᱤᱛᱨᱤ᱾ ᱟᱨ ᱟᱹᱞᱤᱧ ᱫᱚᱞᱤᱧ ᱦᱩᱭᱩᱜ ᱠᱟᱱᱟ ᱯᱤᱛᱟᱢᱵᱚᱨ ᱦᱮᱢᱵᱨᱚᱢ᱾ ᱟᱨ ᱵᱟᱹᱵᱩ, ᱞᱟᱹᱭ ᱵᱤᱱ, ᱱᱚᱰᱮ ᱰᱟᱠᱛᱚᱨ ᱠᱷᱟᱱᱟ, ᱰᱟᱠᱛᱚᱨ ᱢᱮᱱᱟᱭᱟ ᱪᱮ ᱵᱟᱝ? ᱰᱟᱠᱛᱚᱨ ᱠᱷᱟᱱᱟ ᱫᱚ ᱢᱮᱱᱟᱜᱼᱟ, ᱰᱟᱠᱛᱚᱨ ᱫᱚ ᱚᱱᱠᱟ ᱫᱚ ᱵᱟᱹᱱᱩᱜ ᱟᱠᱟᱫ ᱠᱚᱣᱟ ᱱᱟᱦᱟᱜ᱾ ᱟᱫᱚ ᱱᱚᱜᱼᱚ ᱱᱚᱝᱠᱟ ᱞᱮ ᱨᱩᱣᱟᱹᱜ ᱟᱞᱮ ᱨᱮᱸᱜᱮᱡ ᱚᱨᱮᱡ ᱦᱚᱲ᱾ ᱟᱫᱚ ᱡᱟᱦᱟᱸ ᱛᱤᱱᱟᱹᱜ ᱨᱮᱦᱚᱸ ᱜᱮᱢ ᱚᱠᱟᱛᱮ ᱟᱢ ᱨᱩᱣᱟᱹᱜ ᱟᱢ, ᱚᱱᱠᱟ ᱟᱡᱟᱨ ᱵᱮᱢᱟᱨ ᱠᱚᱨᱮ ᱞᱮ ᱯᱟᱲᱟᱜᱼᱟ, ᱟᱫᱚ ᱩᱱᱠᱩ ᱥᱮ ᱚᱡᱷᱟ ᱜᱮ᱾ ᱡᱟᱦᱟᱸ ᱛᱤᱱ ᱨᱮᱦᱚᱸ ᱫᱟᱹᱲ ᱜᱚᱫ ᱢᱮ, ᱫᱩᱭᱟ ᱦᱟᱹᱱᱤ ᱚᱡᱷᱟ ᱛᱟᱵᱚ ᱦᱚᱦᱚ ᱟᱹᱜᱩᱭᱮ ᱯᱮ, ᱫᱩᱥᱮ ᱥᱩᱱᱩᱢ ᱤᱫᱤ ᱧᱚᱜ ᱯᱮ, ᱪᱟᱨᱮᱡ ᱥᱤᱸᱫᱩᱨ ᱤᱫᱤ ᱯᱮ, ᱪᱟᱨᱮᱡ ᱧᱮᱞ ᱦᱚᱪᱚᱭ ᱯᱮ᱾ ᱚᱱᱠᱟ ᱠᱟᱛᱮ ᱟᱫᱚ ᱩᱱᱠᱩ ᱚᱡᱷᱟ ᱠᱚᱜᱮ ᱨᱮᱦᱮᱫ ᱥᱮᱸᱫᱮᱫ ᱨᱟᱱ ᱠᱚ ᱧᱟᱢ ᱠᱟᱛᱮ ᱚᱱᱮ ᱠᱚ ᱵᱮᱥᱮᱫ ᱞᱮᱜᱮᱭᱟ᱾ ᱟᱫᱚ ᱚᱡᱷᱟ ᱠᱚᱦᱚᱸ ᱞᱮ ᱯᱟᱹᱛᱭᱟᱹᱣ ᱟᱠᱚ ᱠᱟᱱ ᱜᱮᱭᱟ, ᱟᱨ ᱵᱚᱸᱜᱟ ᱵᱩᱨᱩ ᱠᱚᱦᱚᱸ ᱞᱮ ᱯᱟᱹᱛᱭᱟᱹᱣ ᱟᱠᱚ ᱠᱟᱱ ᱜᱮᱭᱟ᱾ ᱰᱟᱠᱛᱚᱨ ᱵᱟᱹᱱᱩᱜ ᱠᱷᱟᱱ ᱢᱟ ᱰᱟᱠᱛᱚᱨ ᱵᱟᱹᱱᱩᱜ ᱠᱷᱟᱱ ᱟᱨ ᱩᱯᱟᱭ ᱛᱟᱞᱮ ᱵᱟᱹᱱᱩᱜᱼᱟ, ᱚᱠᱟᱛᱮᱢ ᱪᱟᱞᱟᱜᱼᱟ ᱨᱮᱸᱜᱮᱡ ᱚᱲᱮᱡ ᱦᱚᱲ? ᱨᱮᱭᱟᱜ ᱦᱟᱴ ᱴᱚᱞᱟ᱾ ᱧᱩᱛᱩᱢ ᱫᱚ? ᱧᱩᱛᱩᱢ ᱛᱟᱹᱞᱤᱧ ᱦᱩᱭᱩᱜ ᱠᱟᱱᱟ ᱠᱟᱞᱟ ᱢᱩᱨᱢᱩ᱾ ᱪᱮᱫ ᱞᱮᱠᱟ ᱟᱫᱚ ᱠᱟᱛᱷᱟ ᱦᱩᱭᱩᱜ ᱠᱟᱱᱟ, ᱠᱩᱴᱨᱮ ᱰᱟᱠᱛᱚᱨ ᱠᱷᱟᱱᱟ ᱫᱚ ᱢᱮᱱᱟᱜ ᱜᱮᱭᱟ᱾ ᱟᱥᱟᱲ ᱵᱚᱨᱥᱟ ᱥᱤᱛᱩᱝ ᱫᱤᱱ ᱠᱟᱱᱟ, ᱵᱤᱨ ᱯᱟᱠᱟᱲ ᱠᱚᱨᱮ ᱞᱮ ᱦᱤᱡᱩᱜᱼᱟ, ᱱᱤᱛᱚᱜ ᱡᱟᱹᱲᱤ ᱚᱝᱥᱚ ᱠᱚ ᱠᱚᱢᱚᱜᱼᱟ᱾ ᱵᱷᱟᱹᱵᱤᱭᱟᱞᱮ ᱰᱟᱠᱛᱚᱨ ᱠᱷᱟᱱᱟ ᱪᱟᱞᱟᱣ ᱠᱟᱛᱮ ᱯᱟᱞᱮ ᱥᱮᱞᱟᱭᱤᱱ ᱠᱚᱞᱮ ᱦᱟᱛᱟᱣ ᱧᱚᱜ ᱞᱮᱠᱷᱟᱱ ᱪᱮᱦᱨᱟ ᱫᱷᱟᱨᱟ ᱞᱮ ᱵᱩᱡᱷᱟᱹᱣᱟ᱾ ᱠᱤᱱᱛᱩ ᱦᱤᱡᱩᱜ ᱟᱞᱮ, ᱰᱟᱠᱛᱚᱨ ᱵᱟᱹᱱᱩᱜ ᱠᱚᱣᱟ ᱠᱚ ᱢᱮᱛᱟ ᱞᱮᱭᱟ, ᱰᱟᱠᱛᱚᱨ ᱵᱟᱹᱱᱩᱜ ᱮᱭᱟ᱾ ᱟᱫᱚ ᱚᱱᱟᱜᱮ ᱟᱞᱮᱭᱟᱜ ᱟᱹᱲᱤᱥ ᱫᱚ ᱦᱩᱭᱩᱜ ᱠᱟᱱᱟ, ᱰᱟᱠᱛᱚᱨ ᱠᱷᱟᱱᱟ ᱛᱟᱦᱮᱸ ᱠᱟᱛᱮ ᱞᱟᱵᱷ ᱦᱚᱸ ᱪᱮᱫ, ᱰᱟᱠᱛᱚᱨ ᱦᱚᱸ ᱵᱟᱹᱱᱩᱜ ᱠᱚᱣᱟ᱾ ᱟᱫᱚ ᱟᱞᱮᱭᱟᱜ ᱢᱮᱱ ᱫᱚ ᱱᱤᱦᱟᱹᱛᱤ ᱢᱤᱫᱴᱮᱱ ᱰᱟᱠᱛᱚᱨ ᱱᱚᱰᱮ ᱛᱟᱦᱮᱱ ᱫᱚᱨᱠᱟᱨ᱾ ᱚᱱᱟ ᱠᱚᱫᱚ ᱡᱟᱦᱟᱸ ᱱᱚᱝᱠᱟ ᱥᱩᱱᱩᱢ ᱱᱚᱝᱠᱟ ᱢᱤᱫᱴᱮᱱ ᱡᱟᱦᱟᱱᱟᱜ ᱠᱚ ᱱᱚᱝᱠᱟ ᱚᱠᱚᱭ ᱴᱷᱮᱱ ᱯᱮ ᱵᱮᱥᱚᱜ ᱠᱟᱱᱟ? ᱟᱦᱟ ᱠᱚ ᱪᱮ ᱱᱚᱝᱠᱟ ᱡᱟᱦᱟᱱᱟᱜ ᱤᱭᱟᱹ ᱠᱚᱫᱚ ᱚᱡᱷᱟ ᱠᱚᱴᱷᱮᱱ ᱠᱷᱚᱱ ᱞᱮ ᱵᱮᱥᱚᱜ ᱠᱟᱱᱟ᱾ ᱟᱨ ᱡᱮ ᱦᱚᱲᱢᱚ ᱨᱮᱭᱟᱜ ᱡᱟᱦᱟᱸ ᱡᱮ ᱱᱚᱣᱟ ᱵᱮᱢᱟᱨ ᱠᱚ, ᱱᱚᱣᱟ ᱡᱟᱹᱲᱤ ᱚᱝᱥᱚ ᱠᱚᱢᱚᱜ ᱠᱟᱱᱟ, ᱱᱚᱣᱟ ᱢᱟ ᱚᱡᱷᱟ ᱢᱟ ᱵᱟᱭ ᱫᱟᱲᱮᱭᱟᱜ ᱠᱟᱱᱟ᱾ ᱡᱟᱦᱟᱱᱟᱜ ᱦᱤᱥᱟᱹ ᱫᱩᱥᱤ ᱫᱚ ᱚᱡᱷᱟ ᱫᱟᱲᱮᱭᱟᱜ ᱠᱟᱱᱟ, ᱡᱟᱦᱳ ᱚᱱᱟ ᱠᱚᱛᱮ ᱦᱚᱸᱞᱮ ᱱᱟᱯᱟᱭᱚᱜ ᱠᱟᱱᱟ, ᱵᱩᱜᱤᱜ ᱠᱟᱱ ᱜᱮᱭᱟᱞᱮ᱾ ᱟᱨ ᱠᱤᱱᱛᱩ ᱡᱟᱦᱟᱱᱟᱜ ᱨᱟᱱ ᱚᱱᱠᱟ ᱡᱮ ᱥᱤᱞᱟᱭᱤᱱ ᱛᱟᱹᱱᱤᱡ ᱦᱟᱛᱟᱣᱟ, ᱪᱮ ᱵᱟᱠᱷᱟᱱ ᱫᱚ ᱞᱟᱡ ᱦᱟᱹᱥᱩᱧ ᱠᱟᱱᱟ, ᱨᱟᱱ ᱛᱟᱹᱱᱤᱡ ᱟᱹᱜᱩ ᱡᱚᱝᱟ, ᱪᱮ ᱵᱟᱠᱷᱟᱱ ᱮᱥᱤᱰ ᱠᱟᱹᱱᱟᱹᱧ, ᱴᱮᱵᱞᱮᱴ ᱛᱟᱹᱱᱤᱡ ᱟᱹᱜᱩ ᱡᱚᱝᱟ, ᱚᱱᱠᱟ ᱞᱮᱠᱟ ᱤᱫᱤ ᱠᱟᱛᱮ ᱰᱟᱠᱛᱚᱨ ᱫᱚ ᱵᱟᱠᱚ ᱛᱟᱦᱮᱱ ᱠᱟᱱᱟ᱾ ᱚᱱᱟᱜᱮ ᱟᱞᱮ ᱠᱚᱣᱟᱜ ᱟᱹᱲᱤᱥ ᱫᱚ᱾ ମୋ ନାଁ ହେଉଛି କାରାନ ମୁର୍ମୁ, ଆମର କଟରିଆ ଧନଛତ୍ରୀ ଗାଁ। କ'ଣ ଏଠି ହେଇଛି? ଏଇଠି ଆମର ପୂଜା, ଆମର ଡାକ୍ତରଖାନାରେ ଡାକ୍ତର ନାହାନ୍ତି, କଟରିଆରେ ଶରତରେ ଡାକ୍ତର ନାହାନ୍ତି। ତାପରେ ଆମର ଗୁଣିଆ ପାଖରେ ଆମର ଭରସା, ଆମର ଛୁଆ ପିଲା କେମିତି ଭଲରେ ରହିବେ ସେଇଟା ଆମେ ଚାହୁଁଛୁ। ଆମେ କୁକୁଡ଼ା ପୂଜା କରେ, ବତକ ପୂଜା କରେ, ଆଉ ଆମର ଚଢ଼େଇ ପୂଜା କରେ, ସେଗୁଡ଼ା ଆମର ମାନେ ଆମେ ପୂଜା କରୁଛୁ। କ'ଣ ଅସୁବିଧା? ଅସୁବିଧା ହେଉଛି ଆମର ଡାକ୍ତରଖାନା, ଡାକ୍ତର ନାହାନ୍ତି, ଡାହାଣୀ ଭୂତ ପ୍ରେତ କିଛି ଲାଗିବେନି। ଆଉ ଆମର ପରମ୍ପରାରେ ଦୀର୍ଘ ଆମେ ଅଛୁ, ଆଉ ସେଟା ତ ଆମର ଏଇଟା ଆମେ ପୂଜା କରୁ। ଏଇ ମାସର ପ୍ରଥମ ରବିବାର ଆମର ଏଇଟା ଆମେ ପୂଜା କରୁ। ଆଉ ଆମର ᱪᱮᱫ ᱟᱨ ମୁଁ ଜ୍ୱର ହେଉଥିଲି ଯେତେବେଳେ, ଗୁଣିଆ ପାଖକୁ ଆମେ ଯାଇକି ଆମେ ଭଲ ହେଲୁ। ତାପରେ ଆମର ଏଇ ପିଲାଟା ଗୋଟେ ଜ୍ୱର ହେଉଥିଲା, ଇଏ ବି ଭଲ ହେଇଗଲା ଗୁଣିଆ ପାଖରେ। ଆଉ ଡାକ୍ତର ତ ଡାକ୍ତର ନାହାନ୍ତି, ଆଉ କଟରିଆରେ ଶରତରେ ବି ନାହାନ୍ତି, ସେଠି ତ ତାଲା ପକେଇଛନ୍ତି କଟରିଆରେ। ସେଇପାଇଁ ଆମେ ଗୁଣିଆ ପୂଜା କରେ। ᱥᱟᱠᱨᱟᱛ ᱯᱟᱨᱚᱢᱮᱱ ᱥᱟᱶ ᱥᱟᱶᱛᱮ ᱟᱵᱚ ᱦᱚᱲ ᱦᱚᱯᱚᱱ ᱫᱚ ᱥᱮᱸᱫᱽᱨᱟ ᱠᱟᱨᱠᱟ ᱨᱮᱭᱟᱜ ᱥᱮᱨᱣᱟ ᱵᱚᱱ ᱢᱟᱱᱟᱣ ᱟᱹᱜᱩᱭᱟ᱾ ᱴᱚᱴᱷᱟ ᱡᱟᱹᱱᱤ ᱡᱩᱫᱟᱹ ᱡᱩᱫᱟᱹ ᱯᱚᱱᱚᱛ, ᱡᱩᱫᱟᱹ ᱡᱩᱫᱟᱹ ᱡᱮᱞᱟ ᱨᱮ ᱟᱭᱢᱟ ᱥᱮᱸᱫᱽᱨᱟ ᱵᱤᱨ ᱵᱚᱱ ᱥᱮᱸᱫᱽᱨᱟᱭᱟ᱾ ᱱᱚᱣᱟ ᱫᱚ ᱟᱵᱚᱣᱟᱜ ᱥᱮᱨᱣᱟ ᱞᱟᱠᱪᱟᱨ ᱥᱟᱶ ᱡᱚᱲᱟᱣ ᱢᱮᱱᱟᱜᱼᱟ᱾ ᱢᱮᱱᱠᱷᱟᱱ ᱥᱚᱨᱠᱟᱨᱟᱜ ᱠᱩᱨᱩᱢᱩᱴᱩ ᱡᱤᱵᱽᱼᱡᱤᱭᱟᱹᱞᱤ ᱵᱟᱧᱪᱟᱣ ᱠᱚ ᱦᱩᱭᱩᱜᱼᱟ, ᱮᱱᱠᱷᱟᱱ ᱥᱮᱸᱫᱽᱨᱟ ᱫᱚ ᱵᱚᱱᱫᱚᱭ ᱛᱮᱜᱮ ᱦᱩᱭᱩᱜᱼᱟ᱾ ᱚᱱᱠᱟ ᱞᱮᱠᱟᱨᱮ ᱟᱫᱚᱢ ᱟᱫᱚᱢ ᱴᱚᱴᱷᱟ ᱨᱮᱱ ᱥᱤᱠᱟᱹᱨᱤᱭᱟᱹ ᱠᱚ ᱪᱮᱛᱟᱱ ᱯᱩᱞᱤᱥ ᱯᱨᱚᱥᱟᱥᱚᱱ ᱡᱳᱨ ᱡᱩᱞᱩᱢ ᱪᱟᱞᱟᱣ ᱠᱟᱛᱮ ᱥᱟᱱᱛᱟᱲ ᱠᱚ ᱦᱮᱨᱮᱥᱢᱮᱱᱴ ᱠᱚᱣᱟ᱾ ᱱᱚᱛᱮ 2-3 ᱢᱟᱦᱟ ᱫᱷᱩᱨᱤᱭᱟᱹ ᱟᱡᱚᱫᱤᱭᱟᱹ ᱵᱤᱨ ᱨᱮ ᱥᱮᱸᱜᱮᱞ ᱡᱩᱸᱰᱤ ᱟᱠᱟᱱ ᱠᱷᱟᱹᱛᱤᱨ ᱵᱤᱨ ᱨᱮᱱ ᱡᱤᱭᱟᱹᱞᱤ ᱠᱚ ᱵᱟᱧᱪᱟᱣ ᱨᱮ ᱟᱥᱨᱟ ᱵᱟᱹᱱᱩᱜ ᱛᱟᱠᱚᱣᱟ᱾ ᱯᱨᱚᱥᱟᱥᱚᱱ ᱛᱷᱤᱨ ᱛᱷᱟᱨ, ᱥᱤᱧ ᱧᱤᱫᱟᱹ ᱦᱚᱲ ᱦᱚᱯᱚᱱ ᱟᱡᱚᱫᱤᱭᱟᱹ ᱨᱮᱭᱟᱜ ᱥᱮᱸᱜᱮᱞ ᱤᱬᱤᱡ ᱠᱟᱹᱢᱤ ᱨᱮᱠᱚ ᱪᱷᱩᱴᱟᱹᱣ ᱠᱟᱱᱟ᱾ ᱚᱱᱟᱛᱮ ᱥᱩᱥᱟᱹᱨᱤᱭᱟᱹ ᱠᱚᱠᱚ ᱢᱮᱢᱮᱱ ᱠᱟᱱᱟ, ᱵᱤᱨ ᱵᱩᱨᱩ ᱟᱵᱚᱣᱟᱜ, ᱵᱤᱨ ᱵᱩᱨᱩ ᱵᱚᱱ ᱵᱟᱧᱪᱟᱣᱟ ᱟᱵᱚ, ᱟᱵᱚᱣᱟᱜ ᱥᱮᱸᱫᱽᱨᱟ ᱠᱟᱨᱠᱟ ᱞᱟᱠᱪᱟᱨ ᱦᱚᱸᱵᱚᱱ ᱵᱟᱧᱪᱟᱣᱟ᱾ ᱪᱚᱞᱚ ᱮᱱᱠᱷᱟᱱ ᱥᱮᱸᱫᱽᱨᱟ ᱞᱟᱹᱭᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱵᱟᱸᱠᱩᱲᱟ ᱡᱮᱞᱟ ᱜᱚᱰᱮᱛ ᱵᱤᱯᱞᱚᱵ ᱥᱚᱨᱮᱱ ᱪᱮᱫ ᱮ ᱢᱮᱱ ᱠᱟᱫᱟ, ᱟᱸᱡᱚᱢ ᱞᱮᱜᱮ ᱵᱚᱱ᱾ ᱡᱚᱦᱟᱨ ᱜᱮ᱾ ᱛᱮᱦᱮᱧ ᱱᱚᱣᱟ ᱡᱚᱭᱯᱩᱨ ᱢᱩᱞᱩᱠ ᱨᱮᱭᱟᱜ ᱱᱚᱰᱮ ᱞᱚᱭᱛᱚᱱᱜᱟ ᱢᱟᱹᱡᱷᱤ ᱵᱟᱵᱟᱣᱟᱜ ᱪᱷᱟᱴᱠᱟ ᱨᱮ ᱱᱚᱰᱮ ᱵᱚ ᱥᱮᱴᱮᱨ ᱟᱠᱟᱱᱟ᱾ ᱛᱮᱦᱮᱧ ᱫᱚ ᱱᱚᱰᱮ ᱜᱟᱞᱢᱟᱨᱟᱣ ᱛᱟᱦᱮᱸ ᱠᱟᱱᱟ ᱫᱟᱨᱟᱭ ᱠᱟᱱ 5ᱤᱭ ᱵᱟᱹᱭᱥᱟᱹᱠᱷ ᱱᱚᱣᱟ ᱵᱟᱹᱵᱩ ᱵᱤᱨ ᱥᱮᱸᱫᱽᱨᱟ ᱦᱩᱭᱩᱜᱼᱟ᱾ ᱛᱚ ᱱᱮᱵᱮᱛᱟᱨ ᱡᱩᱜᱽ ᱨᱮ ᱱᱚᱣᱟ ᱥᱮᱸᱫᱽᱨᱟ ᱤᱫᱤ ᱠᱟᱛᱮ ᱟᱹᱛᱷᱟᱹᱱ ᱮᱴᱠᱮᱴᱚᱬᱮ ᱥᱤᱨᱡᱟᱹᱜ ᱠᱟᱱᱟ, ᱟᱵᱚ ᱠᱚ ᱛᱟᱞᱟᱨᱮ ᱮᱴᱠᱮᱴᱚᱬᱮ ᱥᱤᱨᱡᱟᱹᱜ ᱠᱟᱱᱟ, ᱥᱟᱶ ᱥᱟᱶᱛᱮ ᱯᱨᱚᱥᱟᱥᱚᱱ ᱢᱟ ᱥᱮ ᱵᱚᱱᱚ ᱫᱚᱯᱛᱚᱨ ᱟᱵᱚ ᱠᱚ ᱛᱟᱞᱟᱨᱮ ᱱᱮᱭᱟᱢ ᱠᱟᱹᱱᱩᱱ ᱟᱹᱨᱤ ᱤᱫᱤ ᱠᱟᱛᱮ ᱟᱹᱛᱷᱟᱹᱱ ᱮᱴᱠᱮᱴᱚᱬᱮ ᱥᱤᱨᱡᱟᱹᱣ ᱮᱫᱟ᱾ ᱱᱚᱣᱟ ᱠᱚ ᱤᱫᱤ ᱠᱟᱛᱮ ᱜᱮ ᱱᱚᱣᱟ ᱮᱞᱟᱠᱟ ᱨᱮᱱ ᱢᱟᱹᱡᱷᱤ ᱵᱟᱵᱟ ᱠᱚ, ᱯᱟᱨᱜᱟᱱᱟ ᱵᱟᱵᱟ ᱠᱚ, ᱥᱟᱶᱛᱟ ᱥᱩᱥᱟᱹᱨᱤᱭᱟᱹ ᱠᱚ, ᱥᱤᱠᱟᱹᱨᱤᱭᱟᱹ ᱵᱚᱭᱦᱟ ᱠᱚ ᱢᱤᱫᱴᱟᱝ ᱞᱟᱹᱜᱽ ᱞᱟᱹᱜᱤᱢᱟᱱ ᱜᱟᱞᱢᱟᱨᱟᱣ ᱛᱮᱦᱮᱧ ᱱᱚᱰᱮ ᱥᱟᱹᱦᱤ ᱡᱩᱦᱤ ᱦᱩᱭᱮᱱᱟ᱾ ᱱᱚᱣᱟ ᱚᱡᱮᱛᱮ ᱡᱮ ᱫᱟᱨᱟᱠᱟᱱ 5ᱤᱭ ᱵᱟᱹᱭᱥᱟᱹᱠᱷ ᱵᱟᱹᱵᱩ ᱵᱤᱨ ᱥᱮᱸᱫᱽᱨᱟ ᱢᱚᱡᱽ ᱛᱮ, ᱱᱟᱭ ᱛᱮ, ᱱᱟᱯᱟᱭ ᱛᱮ ᱱᱚᱣᱟ ᱫᱷᱚᱨᱚᱢ ᱨᱮᱱᱟᱜ ᱠᱟᱹᱢᱤ, ᱱᱚᱣᱟ ᱟᱹᱨᱤᱪᱟᱹᱞᱤ ᱨᱮᱱᱟᱜ ᱠᱟᱹᱢᱤ, ᱱᱚᱣᱟ ᱱᱮᱭᱟᱢ ᱱᱮᱢᱟᱪᱟᱨ ᱨᱮᱱᱟᱜ ᱠᱟᱹᱢᱤ ᱟᱵᱚ ᱵᱚᱱ ᱠᱚᱨᱟᱣᱟ᱾ ᱛᱚ ᱛᱮᱦᱮᱧ ᱱᱚᱰᱮ ᱡᱟᱦᱟᱸ ᱠᱟᱛᱷᱟ ᱠᱚ ᱱᱚᱰᱮ ᱨᱟᱠᱟᱵ ᱮᱱᱟ ᱡᱮ ᱯᱨᱚᱥᱟᱥᱚᱱ ᱵᱟᱨ ᱵᱟᱨ ᱮᱴᱠᱮᱴᱚᱬᱮ ᱥᱤᱨᱡᱟᱹᱣ ᱥᱟᱱᱟᱭᱮ ᱠᱟᱱᱟ ᱟᱵᱚᱣᱟᱜ ᱟᱹᱨᱤᱪᱟᱹᱞᱤ ᱪᱮᱛᱟᱱ, ᱫᱷᱚᱨᱚᱢ ᱨᱮᱭᱟᱜ ᱥᱟᱛᱟᱢ ᱪᱮᱛᱟᱱ ᱱᱩᱱ ᱢᱟᱨᱟᱝ ᱢᱤᱫᱴᱟᱝ ᱠᱟᱹᱢᱤ ᱦᱚᱨᱟ ᱡᱟᱸᱜᱮ ᱥᱤᱨᱡᱟᱹᱣ ᱮᱫᱟᱭ᱾ ᱱᱚᱣᱟ ᱨᱮ DFO ᱠᱷᱚᱱ ᱮᱦᱚᱵ ᱠᱟᱛᱮᱫ, ᱯᱷᱚᱨᱮᱥᱴ ᱨᱮᱧᱡᱟᱨ ᱠᱷᱚᱱ ᱮᱦᱚᱵ ᱠᱟᱛᱮᱫ, ᱵᱤᱴ ᱚᱯᱷᱤᱥᱟᱨ ᱠᱷᱚᱱ ᱮᱦᱚᱵ ᱠᱟᱛᱮᱫ ᱥᱟᱱᱟᱢ ᱠᱚ ᱦᱩᱞᱩᱥ ᱛᱩᱞᱩᱥ ᱪᱟᱵᱟᱣ ᱟᱠᱟᱱᱟ᱾ ᱛᱚ ᱫᱤᱥᱚᱢ ᱨᱮᱱ ᱦᱚᱲ, ᱫᱤᱥᱚᱢ ᱨᱮᱱ ᱥᱤᱠᱟᱹᱨᱤᱭᱟᱹ, ᱟᱞᱮ ᱟᱯᱮ ᱞᱮ ᱵᱟᱲᱟᱭ ᱦᱚᱪᱚᱭᱮᱫ ᱯᱮᱭᱟ, ᱫᱟᱨᱟᱭ ᱠᱟᱱ 5ᱤᱭ ᱵᱟᱹᱭᱥᱟᱹᱠᱷ ᱱᱚᱣᱟ ᱵᱟᱹᱵᱩ ᱵᱤᱨ ᱥᱮᱸᱫᱽᱨᱟ ᱫᱚ ᱦᱩᱭᱩᱜ ᱠᱟᱱ ᱜᱮᱭᱟ᱾ ᱚᱱᱟ ᱤᱫᱤ ᱠᱟᱛᱮ ᱱᱚᱰᱮ ᱠᱚᱢᱤᱴᱤ ᱵᱮᱨᱮᱫ ᱟᱠᱟᱱᱟ ᱮᱵᱚᱝ ᱚᱱᱟ ᱥᱮᱸᱫᱽᱨᱟ ᱢᱚᱡᱽ ᱛᱮ, ᱱᱟᱭ ᱛᱮ, ᱱᱟᱯᱟᱭ ᱛᱮ ᱯᱟᱨᱚᱢ ᱞᱟᱹᱜᱤᱫ ᱥᱟᱱᱟᱢ ᱥᱤᱠᱟᱹᱨᱤᱭᱟᱹ ᱵᱚᱭᱦᱟᱣᱟᱜ ᱫᱟᱭᱵᱷᱟᱨ ᱢᱮᱱᱟᱜᱼᱟ᱾ ᱥᱟᱶ ᱥᱟᱶᱛᱮ ᱯᱨᱚᱥᱟᱥᱚᱱ ᱯᱟᱦᱴᱟ ᱠᱷᱚᱱ ᱡᱟᱦᱟᱸ ᱞᱮᱠᱟᱱ ᱮᱴᱠᱮᱴᱚᱬᱮ ᱜᱮ ᱦᱤᱡᱩᱜ ᱨᱮᱦᱚᱸ, ᱚᱱᱟ ᱫᱚ ᱟᱵᱚ ᱠᱚᱣᱟᱜ ᱡᱩᱢᱤᱫ ᱛᱟᱞᱟᱛᱮ ᱚᱱᱟ ᱫᱚ ᱥᱟᱦᱟᱭ ᱦᱩᱭᱩᱜᱼᱟ᱾ ᱟᱨ ᱥᱮᱸᱫᱽᱨᱟ ᱫᱚ ᱦᱩᱭᱩᱜ ᱠᱟᱱ ᱜᱮᱭᱟ᱾ ᱫᱮᱞᱟ ᱛᱟᱦᱞᱮ 5ᱤᱭ ᱵᱟᱹᱭᱥᱟᱹᱠᱷ ᱱᱚᱣᱟ ᱵᱟᱹᱵᱩ ᱵᱤᱨ ᱥᱮᱸᱫᱽᱨᱟ᱾ ᱢᱟ ᱛᱟᱦᱞᱮ ᱥᱟᱱᱟᱢ ᱠᱚᱜᱮ ᱡᱚᱦᱟᱨ᱾